ᱡᱚᱦᱟᱨ ᱜᱮ ᱥᱟᱱᱟᱢ ᱠᱚ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱫᱮᱞᱟ ᱵᱚᱱ ᱛᱮᱦᱮᱧ ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱠᱚ ᱫᱚᱦᱲᱟ ᱛᱮ ᱟᱨᱦᱚᱸ ᱥᱟᱹᱜᱩᱱ ᱡᱚᱦᱟᱨ᱾ ᱪᱚᱞᱚ ᱱᱤᱛ ᱫᱚ ᱦᱟᱸᱜ ᱟᱞᱮ ᱫᱚᱞᱮ ᱪᱟᱞᱟᱜ ᱠᱟᱱᱟ ᱠᱟᱹᱢᱤ, ᱢᱩᱱᱤᱥ ᱠᱟᱹᱢᱤ, ᱟᱨ ᱩᱱᱠᱩ ᱯᱟᱨᱴᱱᱟᱨ ᱫᱚ ᱛᱷᱚᱲᱟ ᱠᱚ ᱞᱟᱦᱟ ᱟᱠᱟᱱ ᱜᱮᱭᱟ ᱟᱨ ᱤᱧ ᱫᱚ ᱛᱟᱭᱱᱚᱢ ᱨᱮ᱾ ᱛᱚ ᱫᱮᱞᱟ ᱵᱚᱱ ᱱᱤᱭᱟᱹ ᱠᱚ ᱪᱮᱱᱮᱞ ᱚᱠᱚᱭ ᱠᱚ ᱱᱤᱛ ᱫᱷᱟᱹᱵᱤᱡ ᱵᱟᱵᱚᱱ ᱥᱟᱵᱥᱠᱨᱟᱭᱤᱵ ᱠᱟᱜ, ᱛᱟᱲᱟᱛᱟᱲᱤ ᱵᱚᱱ ᱥᱟᱵᱥᱠᱨᱟᱭᱤᱵ ᱛᱟᱵᱚᱱᱟ ᱟᱨ ᱜᱚᱲᱚ ᱨᱮ ᱛᱟᱦᱮᱸ ᱛᱟᱵᱚᱱ ᱯᱮ᱾ ᱪᱚᱞᱚ ᱵᱚᱱ ᱛᱮᱦᱮᱧᱟᱜ ᱠᱟᱹᱢᱤ ᱦᱚᱨᱟ ᱵᱚᱱ ᱮᱦᱚᱵ ᱠᱟᱜ ᱜᱮ᱾ ᱛᱚ ᱱᱤᱭᱟᱹ ᱫᱚ ᱦᱟᱸᱜ ᱴᱚᱞ ᱴᱮᱠᱥ ᱠᱟᱱᱟ ᱱᱚᱰᱮᱱᱟᱜ ᱫᱚ ᱦᱟᱸᱜ᱾ ᱧᱮᱞ ᱧᱟᱢ ᱫᱟᱵᱚᱱ ᱱᱚᱰᱮᱱᱟᱜ ᱴᱚᱞ ᱴᱮᱠᱥ᱾ ᱱᱚᱜᱼᱚᱭ ᱠᱟᱹᱢᱤ ᱞᱮ ᱢᱚᱦᱰᱟᱣ ᱠᱟᱱᱟ᱾ ᱦᱟᱱᱮ ᱱᱚᱝᱠᱟ ᱛᱟᱵᱚᱱ ᱦᱚᱭ ᱠᱚ ᱛᱟᱞᱮ ᱯᱟᱨᱴᱱᱟᱨ, ᱩᱱᱠᱩ ᱫᱚᱠᱚ ᱞᱟᱦᱟ ᱠᱟᱱᱟ, ᱤᱧ ᱫᱚᱧ ᱛᱟᱭᱱᱚᱢ ᱠᱟᱱᱟ᱾ ᱟᱨ ᱦᱚᱸᱜᱼᱚ ᱱᱚᱝᱠᱟ ᱢᱟᱴᱷ ᱦᱟᱱᱮ ᱞᱳᱠᱮᱥᱚᱱ ᱛᱟᱵᱚᱱ᱾ ᱛᱚ ᱟᱹᱰᱤ ᱢᱚᱡᱽ ᱧᱮᱞᱚᱜ ᱠᱟᱱᱟ, ᱵᱷᱤᱭᱩ ᱦᱚᱸ ᱵᱷᱤᱭᱩ ᱢᱚᱡᱽ ᱫᱚ᱾ ᱟᱨ ᱱᱚᱜᱼᱚᱭ ᱞᱮ ᱪᱟᱞᱟᱜ ᱠᱟᱱᱟ ᱠᱟᱹᱢᱤ᱾ ᱱᱚᱣᱟ ᱫᱚ ᱜᱟᱭᱤᱥ ᱟᱹᱛᱩ ᱠᱟᱱᱟ, ᱱᱚᱜᱼᱚᱭ ᱟᱹᱛᱩ ᱞᱮ ᱵᱚᱞᱚᱭᱮᱱᱟ᱾ ᱱᱤᱭᱟᱹ ᱫᱚ ᱵᱟᱝᱜᱟᱞᱤ ᱴᱚᱞᱟ ᱠᱟᱱᱟ, ᱱᱤᱭᱟᱹ ᱟᱹᱛᱩ ᱞᱮ ᱵᱚᱞᱚᱭᱮᱱᱟ᱾ ᱱᱚᱝᱠᱟ ᱫᱚ ᱟᱹᱰᱤ ᱢᱩᱪᱟᱹᱫ ᱩᱛᱟᱹᱨ ᱨᱮ ᱠᱟᱹᱢᱤ ᱫᱚ ᱦᱟᱸᱜ, ᱚᱠᱟ ᱫᱚ ᱦᱟᱸᱜ ᱫᱚᱯᱷᱚᱨ ᱢᱳᱲ ᱠᱚ ᱢᱮᱛᱟᱜ ᱠᱟᱱᱟ, ᱫᱚᱯᱷᱚᱨ ᱢᱳᱲ ᱜᱮᱞᱮ ᱪᱟᱞᱟᱜ ᱠᱟᱱᱟ ᱚᱱᱟ ᱫᱚ᱾ ᱛᱚ ᱱᱚᱜᱼᱚᱭ ᱞᱮ ᱯᱷᱮᱰ ᱠᱟᱱᱟ, ᱟᱨ ᱦᱟᱸᱜ ᱴᱩᱠᱴᱩᱠᱤ ᱛᱮᱦᱚᱸ ᱦᱚᱲ ᱠᱚ ᱪᱟᱞᱟᱜ ᱠᱟᱱᱟ, ᱠᱟᱡᱟᱠ ᱦᱚᱲ ᱢᱟᱠᱚ ᱪᱟᱞᱟᱜ ᱠᱟᱱ ᱜᱮ ᱪᱟᱞᱟᱣ ᱢᱟ᱾ ᱱᱤᱛ ᱫᱚ ᱱᱚᱜᱼᱚᱭ ᱦᱩᱲᱩ ᱞᱮ ᱛᱚᱞ ᱮᱫᱟ, ᱦᱮᱡ ᱠᱟᱛᱮ ᱜᱮ ᱱᱚᱜᱼᱚᱭ ᱦᱩᱲᱩ ᱛᱚᱞ ᱞᱮ ᱞᱟᱜᱟᱣ ᱠᱟᱱᱟ᱾ ᱛᱚ ᱜᱚᱴᱟ ᱦᱚᱸ ᱚᱱᱠᱟ ᱞᱮ ᱛᱚᱞ ᱦᱚᱪᱚ, ᱦᱟᱱᱮ ᱢᱤᱫ ᱫᱷᱟᱣ ᱞᱮ ᱡᱟᱣᱨᱟ ᱦᱚᱴᱚ ᱠᱟᱫᱟ, ᱟᱨ ᱚᱸᱰᱮ ᱟᱨᱦᱚᱸ ᱞᱟᱜᱟᱣ ᱠᱟᱱᱟ᱾ ᱛᱚ ᱠᱟᱡᱟᱠ ᱥᱤᱛᱩᱝ ᱠᱟᱱᱟ, ᱥᱤᱛᱩᱝ ᱦᱚᱸ ᱪᱮᱫ ᱮᱢ ᱢᱮᱱᱟ, ᱡᱟᱣᱨᱟ ᱵᱟᱲᱟᱭ ᱫᱟᱞᱮ ᱦᱟᱱᱮ ᱛᱚᱞ ᱵᱟᱲᱟ ᱠᱮᱫᱟᱞᱮ, ᱡᱟᱣᱨᱟ ᱠᱮᱫᱟ᱾ ᱡᱟᱣᱨᱟ ᱠᱟᱛᱮ ᱢᱩᱪᱟᱹᱫ ᱨᱮ ᱟᱨᱦᱚᱸ ᱦᱟᱸᱰᱮ ᱢᱮᱱᱟᱜ ᱛᱟᱭᱟ, ᱚᱱᱟ ᱞᱮ ᱜᱮᱫ ᱜᱚᱫ ᱠᱟᱛᱟᱭᱟ᱾ ᱱᱚᱜᱼᱚᱭ ᱚᱸᱰᱮ ᱞᱮ ᱜᱮᱫ ᱞᱮ ᱞᱟᱜᱟᱣ ᱮᱱᱟ᱾ ᱛᱚ ᱚᱸᱰᱮ ᱵᱚ ᱜᱮᱜᱮᱫ ᱠᱟᱱ ᱛᱟᱵᱚᱱᱟ, ᱦᱟᱹᱱᱤ ᱧᱮᱞ ᱫᱟᱲᱮᱭᱟᱜ ᱠᱟᱱᱟ᱾ ᱟᱨ ᱤᱧ ᱦᱚᱸ ᱜᱮᱫ ᱥᱟᱹᱦᱤ ᱜᱮᱫ ᱯᱩᱨᱟᱹᱣ ᱠᱟᱛᱮ ᱜᱤᱧ ᱦᱤᱡᱩᱜ ᱠᱟᱱᱟ ᱚᱱᱛᱮ ᱜᱮ᱾ ᱟᱨ ᱱᱩᱭ ᱫᱚᱭ ᱜᱮᱫ ᱠᱟᱱ ᱛᱟᱵᱚᱱᱟ ᱦᱟᱱᱮ᱾ ᱯᱩᱨᱟᱹ ᱥᱤᱛᱩᱝ, ᱯᱩᱨᱟᱹ 43 ᱰᱤᱜᱽᱨᱤ ᱥᱤᱛᱩᱝ ᱨᱮ᱾ ᱤᱧ ᱢᱟᱧ ᱴᱩᱯᱨᱤ ᱠᱟᱱᱟ, ᱦᱚᱸᱜᱼᱚ ᱱᱚᱝᱠᱟ ᱴᱩᱯᱨᱤ ᱵᱟᱹᱧ ᱴᱩᱯᱨᱤ ᱵᱟᱲᱟᱭ ᱤᱧ ᱢᱟ ᱦᱟᱸᱜ, ᱟᱫᱚ ᱯᱷᱟᱥᱴ ᱴᱟᱭᱤᱢ ᱴᱩᱯᱨᱤ ᱦᱩᱭᱩᱜ ᱠᱟᱱᱟ᱾ ᱱᱤᱭᱟᱹ ᱥᱤᱛᱩᱝ, ᱥᱤᱛᱩᱝ ᱦᱚᱸ ᱥᱤᱛᱩᱝ᱾ ᱴᱷᱤᱠ ᱜᱮᱭᱟ, ᱵᱷᱤᱰᱤᱭᱳ ᱫᱚ ᱱᱤᱱ ᱢᱟᱨᱟᱝ ᱜᱮ ᱛᱟᱦᱮᱸ ᱠᱟᱱᱟ᱾